ᱛᱮᱦᱮᱧ ᱫᱚ 26ᱥᱮ ᱚᱠᱴᱳᱵᱚᱨ 2023, ᱚᱠᱛᱚ 7ᱴᱟ 30 ᱢᱤᱱᱤᱴ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱰᱤᱭᱩᱴᱤ ᱨᱮ ᱢᱮᱱᱟᱜ ᱟᱠᱟᱫᱤᱧᱟ᱾ ᱱᱩᱠᱩ ᱜᱟᱛᱮ ᱠᱚᱲᱟ ᱠᱚᱯᱮ ᱧᱮᱞ ᱫᱟᱲᱮᱭᱟᱠᱚ ᱠᱟᱱᱟ᱾ ᱯᱟᱴᱟᱵᱤᱸᱫᱷᱟᱹ ᱴᱟᱺᱰᱤ ᱦᱚᱲ ᱦᱤᱡᱩᱜ ᱥᱮᱱᱚᱜ ᱨᱳᱰ ᱠᱞᱤᱭᱟᱨ ᱫᱚᱦᱚ ᱞᱟᱹᱜᱤᱫ ᱰᱤᱭᱩᱴᱤ ᱨᱮᱠᱚ ᱫᱚᱦᱚ ᱟᱠᱟᱫ ᱞᱮᱭᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱦᱚᱲ ᱱᱤᱛ ᱠᱷᱚᱱ ᱜᱮ ᱯᱟᱴᱟᱵᱤᱸᱫᱷᱟᱹ ᱴᱟᱺᱰᱤ ᱛᱮ ᱠᱚ ᱥᱚᱡᱷᱮ ᱟᱠᱟᱫᱼᱟ᱾ ᱜᱟᱹᱰᱤ ᱠᱚᱛᱮ, ᱛᱟᱲᱟᱢ ᱠᱚᱛᱮ ᱟᱭᱢᱟ ᱦᱚᱲ ᱠᱚ ᱥᱮᱱᱚᱜ ᱠᱟᱱᱟ᱾ ᱟᱹᱰᱤ ᱨᱟᱹᱥᱠᱟᱹ ᱜᱮᱠᱚ ᱧᱮᱞᱚᱜ ᱠᱟᱱᱟ᱾ ᱱᱤᱛ ᱫᱚ ᱰᱤᱭᱩᱴᱤ ᱠᱷᱚᱱ ᱨᱩᱣᱟᱹᱲ ᱠᱟᱛᱮ ᱚᱲᱟᱜ ᱦᱮᱡ ᱠᱟᱛᱮ ᱟᱨᱦᱚᱸ ᱯᱟᱴᱟᱵᱤᱸᱫᱷᱟᱹ ᱴᱟᱺᱰᱤ ᱛᱮᱞᱮ ᱥᱮᱴᱮᱨ ᱟᱠᱟᱱᱟ᱾ ᱱᱩᱭ ᱫᱚ ᱫᱟᱹᱭ ᱠᱟᱱᱟᱭ᱾ ᱱᱩᱭᱟᱜ ᱜᱷᱩᱜᱽᱱᱤ ᱫᱚᱠᱟᱱ ᱨᱮᱜᱮ ᱯᱳᱭᱞᱳ ᱞᱮ ᱥᱮᱴᱮᱨ ᱟᱠᱟᱱᱟ᱾ ᱱᱚᱰᱮ ᱜᱷᱩᱜᱽᱱᱤ ᱠᱚᱞᱮ ᱡᱚᱢ ᱞᱟᱹᱜᱤᱫ᱾ ᱵᱟᱭ ᱧᱟᱢᱚᱜ ᱠᱟᱱ ᱛᱟᱯᱮ ᱫᱚ? ᱚᱱᱟ ᱛᱟᱭᱚᱢ ᱠᱚᱢᱤᱴᱤᱭᱟᱜ ᱯᱮᱱᱰᱮᱞ ᱞᱟᱦᱟ ᱥᱮᱫ ᱞᱮ ᱪᱟᱞᱟᱣ ᱮᱱᱟ᱾ ᱠᱚᱢᱤᱴᱤᱭᱟᱜ ᱯᱮᱱᱰᱮᱞ ᱠᱷᱚᱱ ᱠᱚ ᱩᱪᱷᱟᱹᱱ ᱠᱮᱫᱟ, ᱯᱟᱴᱟᱵᱤᱸᱫᱷᱟᱹ ᱴᱟᱺᱰᱤ ᱫᱚ ᱵᱟᱝᱢᱟ ᱢᱩᱪᱟᱹᱫ ᱟᱠᱟᱱᱟ᱾ ᱡᱮᱦᱮᱛᱩ 6ᱴᱟ ᱵᱟᱡᱟᱣ ᱟᱠᱟᱱᱟ, ᱚᱱᱟ ᱞᱮᱠᱟᱛᱮ ᱡᱷᱚᱛᱚ ᱟᱯᱟᱱ ᱟᱹᱯᱤᱱ ᱢᱮᱲᱦᱮᱫ ᱛᱤ ᱢᱮᱲᱦᱮᱫ ᱡᱟᱸᱜᱟ ᱨᱩᱣᱟᱹᱲ ᱠᱚ ᱱᱮᱦᱚᱨᱮᱜᱼᱟ᱾ ᱱᱚᱜᱼᱚᱸᱰᱮ ᱜᱟᱛᱮ ᱠᱩᱲᱤ ᱠᱤᱱ ᱧᱟᱯᱟᱢ ᱟᱠᱟᱱᱟ᱾ ᱪᱮᱫ ᱞᱮᱠᱟ ᱠᱤᱱ ᱜᱟᱯᱟᱞᱢᱟᱨᱟᱣ ᱠᱟᱱᱟ, ᱥᱟᱺᱜᱤᱧ ᱠᱷᱚᱱ ᱫᱚ ᱵᱟᱝ ᱟᱸᱡᱚᱢ ᱞᱮᱱᱟ᱾ ᱮᱱᱛᱮ ᱨᱮᱦᱚᱸ ᱧᱮᱞ ᱠᱤᱱ ᱯᱮ, ᱟᱹᱠᱤᱱᱟᱜ ᱛᱤ ᱨᱮᱱᱟᱜ ᱢᱚᱪᱟ ᱨᱮᱱᱟᱜ ᱦᱤᱞᱟᱹᱣ ᱵᱟᱲᱟ ᱛᱮᱜᱮ ᱵᱚᱱ ᱵᱩᱡᱷᱟᱹᱣᱟ᱾ ᱯᱩᱨᱱᱚᱪᱚᱱᱫᱨᱚ ᱦᱮᱢᱵᱨᱚᱢ ᱢᱩᱠᱷᱚᱯᱟᱞ, ᱟᱢ ᱡᱟᱦᱟᱸ ᱨᱮᱜᱮᱢ ᱛᱟᱦᱮᱱᱟ, ᱦᱤᱡᱩᱜᱼᱟ, ᱚᱸᱰᱮ ᱵᱟᱱᱟ ᱦᱚᱲ ᱢᱮᱱᱟᱜ ᱠᱤᱱᱟ᱾ ᱯᱩᱨᱱᱚᱪᱚᱱᱫᱨᱚ ᱦᱮᱢᱵᱨᱚᱢ ᱢᱩᱠᱷᱚᱯᱟᱞ᱾ ᱦᱮᱞᱳ, ᱩᱱᱤ ᱥᱚᱧᱡᱤᱵ ᱴᱩᱰᱩ ᱚᱠᱟᱨᱮ ᱦᱮᱱᱟᱭᱟ? ᱠᱚ ᱟᱯᱟᱴ ᱟᱠᱟᱱᱟ᱾ ᱚᱱᱟ ᱞᱮᱠᱟᱛᱮ ᱢᱟᱭᱤᱠ ᱛᱮᱠᱚ ᱮᱞᱟᱣᱩᱱᱥ ᱮᱫᱟ, ᱡᱮ ᱡᱟᱨ ᱨᱮᱱ ᱜᱟᱛᱮ ᱠᱚ ᱡᱮ ᱡᱟᱨ ᱜᱟᱹᱰᱤ ᱴᱷᱮᱱ ᱥᱮᱱᱚᱜ ᱞᱟᱹᱜᱤᱫ ᱠᱚ ᱱᱮᱦᱚᱨ ᱟᱠᱚ ᱠᱟᱱᱟ᱾ ᱢᱤᱫᱴᱟᱝ ᱩᱪᱷᱟᱹᱱ, ᱢᱤᱫᱴᱟᱝ ᱩᱪᱷᱟᱹᱱ, ᱢᱟᱱᱤ ᱯᱟᱨᱥ ᱟᱨ ᱢᱳᱵᱟᱭᱤᱞ ᱟᱫ ᱟᱠᱟᱱᱟ᱾ ᱟᱹᱰᱤ ᱫᱤᱱ ᱯᱚᱨ ᱧᱟᱯᱟᱢ ᱠᱷᱟᱹᱛᱤᱨ ᱟᱹᱰᱤ ᱜᱷᱟᱹᱲᱤᱡ ᱜᱷᱟᱹᱲᱤᱡ ᱠᱤᱱ ᱛᱷᱩᱛᱤ ᱨᱚᱯᱚᱲ ᱠᱟᱱᱟ᱾ ᱵᱩᱜᱤ ᱵᱟᱹᱲᱤᱡ ᱠᱚ ᱠᱩᱞᱤ ᱠᱩᱯᱞᱤ ᱛᱟᱭᱚᱢ ᱱᱤᱛ ᱫᱚ ᱟᱫᱚ ᱟᱨᱦᱚᱸ ᱚᱸᱰᱮ ᱠᱷᱚᱱ ᱮᱴᱟᱜ ᱥᱮᱫ ᱦᱟᱸᱜ ᱞᱮ ᱢᱚᱦᱰᱟᱜᱼᱟ᱾ ᱛᱷᱩᱛᱤ ᱠᱤᱱ ᱢᱩᱪᱟᱹᱫ ᱞᱮᱠᱷᱟᱱ ᱜᱮ᱾ ᱱᱚᱜᱼᱚᱭ ᱯᱮ ᱧᱮᱞᱮᱫ ᱫᱚ ᱯᱟᱛᱟ ᱴᱟᱺᱰᱤ ᱨᱮᱱᱟᱜ ᱯᱚᱨᱚᱵᱽ ᱮᱱᱮᱡ ᱨᱮᱱᱟᱜ ᱡᱟᱦᱟᱸ ᱯᱟᱭᱟᱰᱟᱝ, ᱚᱱᱟ ᱫᱚ ᱴᱟᱠᱟ ᱛᱮᱠᱚ ᱥᱟᱡᱟᱣ ᱟᱠᱟᱫᱼᱟ᱾ ᱚᱱᱟ ᱛᱟᱭᱚᱢ ᱵᱤᱴᱤ ᱫᱚ ᱨᱮᱸᱜᱮᱡ ᱠᱮᱫᱮᱭᱟ, ᱚᱱᱟ ᱞᱟᱹᱜᱤᱫ ᱛᱮ ᱪᱟᱣᱢᱤᱱ ᱱᱚᱰᱮ ᱞᱮ ᱡᱚᱢ ᱞᱟᱹᱜᱤᱫᱼᱟ᱾ ᱫᱩᱲᱩᱵ ᱟᱠᱟᱱᱟᱭ, ᱦᱳᱭ, ᱪᱟᱣᱢᱤᱱ ᱚᱰᱟᱨ ᱠᱟᱛᱮ ᱠᱚ ᱮᱢᱟ ᱫᱮᱭᱟ, ᱡᱚᱢᱮᱫ ᱠᱟᱱᱟᱭ ᱢᱤᱫ ᱢᱚᱱᱮᱛᱮ᱾ ᱡᱤᱥᱩ ᱟᱨ ᱢᱚᱭᱱᱟ ᱦᱚᱸᱠᱤᱱ ᱫᱩᱲᱩᱵ ᱟᱠᱟᱱᱟ, ᱩᱱᱠᱤᱱ ᱞᱟᱹᱜᱤᱫ ᱦᱚᱸ ᱮᱜᱽᱨᱳᱞ ᱟᱨ ᱪᱟᱣᱢᱤᱱ ᱠᱚ ᱚᱰᱟᱨ ᱟᱠᱟᱫᱼᱟ᱾ ᱞᱚᱞᱚᱭ ᱫᱟᱠᱚ, ᱟᱹᱜᱩ ᱟᱹᱠᱤᱱᱟ ᱠᱚ ᱦᱟᱸᱜ᱾ ᱡᱚᱢ ᱵᱤ ᱠᱟᱛᱮ ᱯᱟᱛᱟ ᱴᱟᱺᱰᱤ ᱛᱟᱞᱟ ᱥᱮᱫ ᱞᱮ ᱥᱮᱴᱮᱨ ᱮᱱᱟ᱾ ᱩᱱ ᱫᱚ ᱯᱨᱟᱭ ᱯᱷᱟᱸᱠᱟ ᱜᱚᱫ ᱟᱠᱟᱱᱟ᱾ ᱟᱫᱚ ᱟᱹᱰᱤ ᱠᱩᱥᱤ ᱢᱚᱱᱮᱛᱮ ᱱᱤᱛᱚᱜ ᱫᱚ ᱪᱮᱫ ᱠᱚᱪᱚ ᱠᱤᱱ ᱚᱞ ᱵᱤᱞᱮᱜᱼᱟ ᱫᱷᱩᱲᱤ ᱨᱮ᱾ ᱛᱟᱺᱜᱤ ᱨᱮ ᱢᱮᱱᱟᱜ ᱞᱮᱭᱟ᱾ ᱚᱱᱮ ᱱᱤᱛᱚᱜ ᱫᱚ ᱯᱟᱴᱟᱵᱤᱸᱫᱷᱟᱹ ᱴᱟᱺᱰᱤ ᱯᱷᱟᱸᱠᱟ ᱦᱤᱡᱩᱜ ᱠᱟᱱᱟ᱾ ᱱᱤᱛ ᱫᱚ ᱧᱤᱫᱟᱹ ᱦᱚᱸ ᱢᱟᱲᱟᱝ ᱪᱟᱞᱟᱜ ᱠᱟᱱᱟ᱾ ᱚᱱᱟ ᱞᱮᱠᱟᱛᱮ ᱡᱟᱛᱨᱟ ᱯᱮᱱᱰᱮᱞ ᱥᱮᱫ ᱥᱟᱱᱟᱢ ᱦᱚᱲ ᱜᱮᱠᱚ ᱥᱚᱡᱷᱮ ᱟᱠᱟᱫᱼᱟ, ᱴᱤᱠᱤᱴ ᱠᱚᱠᱚ ᱠᱟᱴᱟ ᱡᱚᱝᱟᱜ ᱠᱟᱱᱟ᱾ ᱟᱞᱮ ᱫᱚ ᱛᱟᱺᱜᱤ ᱨᱮᱜᱮ ᱢᱮᱱᱟᱜ ᱞᱮᱭᱟ᱾ ᱢᱤᱫᱴᱤᱡ ᱵᱚᱭᱦᱟ ᱪᱟᱞᱟᱣ ᱟᱠᱟᱱ ᱛᱟᱞᱮᱭᱟᱭ ᱛᱮᱨᱮᱞ ᱛᱮᱫ ᱠᱩᱲᱤ ᱤᱫᱤ ᱦᱚᱴᱚ᱾ ᱩᱱᱤ ᱛᱟᱺᱜᱤ ᱨᱮᱜᱮ ᱢᱮᱱᱟᱜ ᱞᱮᱭᱟ, ᱛᱤᱱᱟᱹᱱᱮ ᱦᱤᱡᱩᱜᱼᱟ, ᱚᱱᱟᱛᱮ ᱯᱷᱟᱸᱠ ᱧᱚᱜ ᱨᱮᱜᱮ ᱞᱮ ᱛᱤᱸᱜᱩ ᱟᱠᱟᱱᱟ᱾ ᱫᱩᱞᱟᱹᱲ ᱵᱤᱴᱤ ᱟᱨ ᱡᱤᱥᱩ ᱵᱟᱹᱵᱩ ᱧᱮᱞ ᱛᱮᱠᱤᱱ ᱵᱷᱤᱲ ᱟᱠᱟᱱᱟ᱾ ᱞᱟᱸᱜᱟ ᱥᱟᱭ ᱜᱚᱫ ᱠᱟᱱᱟᱞᱮ᱾ ᱫᱩᱲᱩᱵ ᱡᱟᱭᱜᱟ ᱵᱟᱞᱮ ᱧᱟᱢ ᱮᱫᱟ᱾ ᱵᱷᱳᱭᱨᱳᱵ ᱛᱷᱟᱱ ᱨᱮ ᱦᱚᱲ ᱠᱚᱠᱚ ᱯᱮᱨᱮᱡ ᱟᱠᱟᱫᱟ, ᱫᱩᱲᱩᱵ ᱠᱟᱱᱟ ᱠᱚ, ᱜᱤᱛᱤᱡ ᱟᱠᱟᱱᱟ ᱠᱚ᱾ ᱚᱱᱟ ᱞᱮᱠᱟᱛᱮ ᱚᱸᱰᱮ ᱫᱚ ᱡᱟᱭᱜᱟ ᱵᱟᱝᱞᱮ ᱧᱟᱢ ᱞᱮᱫ ᱛᱮ ᱟᱞᱮ ᱫᱚ ᱱᱚᱣᱟ ᱠᱚᱨᱮ ᱜᱮᱞᱮ ᱫᱩᱲᱩᱵ ᱡᱮᱨᱮᱲ ᱵᱟᱲᱟᱜ ᱠᱟᱱᱟ᱾ ᱱᱤᱛᱚᱜ ᱫᱚ ᱡᱤᱥᱩ ᱵᱟᱹᱵᱩ ᱵᱟᱥ ᱨᱮ ᱫᱮᱡᱚᱜ ᱨᱮᱱᱟᱜ ᱨᱟᱹᱥᱠᱟᱹ ᱥᱟᱨᱥᱟᱣ ᱟᱫᱮᱭᱟᱭ᱾ ᱚᱱᱟ ᱞᱮᱠᱟᱛᱮ ᱵᱟᱨ ᱛᱟᱞᱟ ᱵᱟᱥ ᱨᱮᱠᱚ ᱵᱮᱥ ᱠᱮᱫ ᱛᱮᱠᱚ ᱫᱮᱡ ᱮᱱᱟ᱾ ᱚᱸᱰᱮ ᱠᱷᱚᱱ ᱟᱫᱚ ᱵᱤᱴᱤ ᱟᱭᱳ ᱛᱟᱠᱚ ᱦᱚᱸ